ᱠᱟᱱᱟ ᱵᱚ᱾ ᱚᱱᱟ ᱢᱟ ᱠᱷᱟᱹᱞᱤ ᱡᱟᱦᱟᱸ ᱜᱮ ᱟᱸᱡᱚᱢ ᱧᱟᱢ ᱠᱟᱛᱷᱟ᱾ ᱦᱳᱭ, ᱚᱱᱟ ᱜᱮ᱾ ᱟᱫᱚ ᱦᱤᱥᱟᱹᱵ ᱜᱮ ᱢᱮᱛᱟ ᱠᱮᱫ ᱞᱤᱧᱟ, ᱟᱹᱞᱤᱧ ᱢᱟ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱵᱚᱞᱮ ᱢᱟᱞᱮ ᱧᱚᱜ ᱞᱤᱧ ᱵᱩᱡᱷᱟᱹᱣ ᱠᱮᱜᱼᱟ᱾ ᱡᱟᱦᱟᱸᱭ ᱜᱮ᱾ ᱟᱫᱚ ᱚᱱᱠᱟ ᱜᱮ ᱞᱟᱹᱭ ᱫᱚ ᱥᱤᱧ ᱥᱟᱱᱟᱢ ᱪᱟᱸᱫᱚ ᱵᱚᱸᱜᱟ, ᱢᱚᱬᱮ ᱵᱩᱨᱩ, ᱢᱚᱬᱮ ᱜᱟᱲ ᱨᱮᱜᱮ ᱡᱚᱛᱚ ᱡᱚᱦᱟᱨ, ᱦᱟᱯᱲᱟᱢ ᱠᱚ ᱡᱚᱦᱟᱨ, ᱟᱹᱛᱩ ᱥᱟᱱᱟᱢ ᱢᱟᱹᱡᱷᱤ ᱵᱟᱵᱟ, ᱟᱹᱭᱩᱨ ᱥᱟᱱᱟᱢ ᱱᱟᱹᱯᱤᱛ ᱵᱟᱵᱟ, ᱥᱟᱶᱛᱮ ᱯᱮᱲᱟ ᱠᱚ, ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱜᱚᱰ ᱡᱚᱦᱟᱨ᱾ ᱟᱫᱚ ᱟᱹᱞᱤᱧ ᱦᱚᱸ ᱢᱟᱲᱟᱝ ᱨᱤᱠᱟᱹ ᱞᱤᱧ ᱠᱷᱚᱡᱚᱜ ᱠᱟᱱᱟ, ᱱᱚᱣᱟ ᱯᱟᱲᱟᱜ ᱞᱮᱠᱟ ᱨᱚᱲ ᱜᱟᱱᱚᱜᱼᱟ, ᱵᱟᱝ ᱜᱟᱱᱚᱜᱼᱟ᱾ ᱚᱠᱟᱨᱮ ᱦᱤᱲᱤᱧ ᱦᱩᱲᱟᱹᱜ ᱛᱟᱦᱮᱱᱟ, ᱚᱱᱟ ᱠᱚ ᱵᱟᱠᱷᱨᱟ ᱫᱚ ᱤᱠᱟᱹ ᱦᱚᱸ ᱞᱟᱹᱠᱛᱤ ᱠᱟᱱᱟ, ᱥᱤᱠᱷᱟᱹᱣ ᱦᱚᱸ ᱞᱟᱹᱠᱛᱤ ᱠᱟᱱ ᱜᱮᱭᱟ᱾ ᱟᱨ ᱡᱟᱦᱟᱸ ᱜᱮ ᱦᱟᱯᱲᱟᱢ ᱠᱚᱠᱚ ᱛᱷᱩᱛᱤ ᱟᱠᱟᱫ, ᱚᱱᱟ ᱞᱩᱛᱩᱨ ᱨᱮᱵᱚ ᱟᱸᱡᱚᱢ ᱟᱠᱟᱫ, ᱤᱱᱟᱹ ᱠᱚᱜᱮ ᱵᱚ ᱜᱟᱞᱢᱟᱨᱟᱣᱟ᱾ ᱚᱱᱟ ᱟᱹᱰᱤ ᱡᱷᱟᱹᱞ ᱦᱚᱸ ᱵᱟᱝ, ᱠᱷᱟᱴᱚ ᱧᱚᱜ ᱜᱮ ᱦᱟᱸᱜ ᱨᱚᱲ᱾ ᱴᱚᱬᱮ ᱥᱤᱧ ᱥᱟᱱᱟᱢ ᱪᱟᱸᱫᱚ ᱵᱚᱸᱜᱟ, ᱢᱚᱬᱮ ᱵᱩᱨᱩ, ᱢᱚᱬᱮ ᱵᱚᱭᱦᱟ᱾ ᱡᱮᱜᱮ ᱡᱚᱛᱚ ᱡᱚᱦᱟᱨ ᱠᱚ᱾ ᱠᱤᱱ ᱞᱟᱹᱭᱮᱫ ᱛᱟᱦᱮᱸᱫ᱾ ᱦᱚᱨ ᱞᱮᱫ ᱠᱚ, ᱰᱟᱦᱟᱨ ᱞᱮᱫ ᱠᱚ᱾ ᱛᱮᱦᱮᱧ ᱚᱱᱟ ᱦᱚᱨ ᱰᱟᱦᱟᱨ, ᱚᱱᱟ ᱰᱟᱦᱟᱨ ᱨᱮᱜᱮ ᱵᱚ ᱯᱟᱸᱡᱟ ᱟᱠᱟᱫᱼᱟ᱾ ᱦᱟᱯᱲᱟᱢ ᱠᱚ ᱛᱤᱱᱟᱹᱜ ᱥᱮᱬᱟ ᱥᱮᱬᱟ ᱦᱚᱲ ᱠᱚ ᱛᱟᱦᱮᱸ ᱠᱟᱱ᱾ ᱛᱟᱦᱮᱸ ᱠᱟᱱ᱾ ᱢᱮᱲᱦᱮᱫ ᱛᱤ ᱢᱮᱲᱦᱮᱫ ᱡᱟᱸᱜᱟ ᱡᱚᱝ ᱛᱟᱦᱮᱸ ᱠᱟᱱ ᱛᱟᱠᱚ᱾ ᱛᱟᱦᱮᱸ ᱠᱟᱱ᱾ ᱵᱩᱨᱩ ᱞᱮᱠᱟᱱ ᱦᱚᱲ ᱪᱚᱠᱚ ᱛᱟᱦᱮᱸ ᱠᱟᱱ, ᱟᱨ ᱫᱟᱨᱮ ᱞᱮᱠᱟᱱ ᱦᱚᱲ ᱪᱚᱠᱚ ᱛᱟᱦᱮᱸ ᱠᱟᱱ᱾ ᱦᱚᱨ ᱛᱮᱠᱚ ᱛᱟᱲᱟᱢ ᱞᱟᱜᱼᱟ, ᱮᱛᱚᱢ ᱛᱮ ᱨᱩᱢᱤ ᱜᱷᱟᱥ, ᱠᱚᱧᱮ ᱛᱮ ᱯᱟᱴᱣᱟ ᱜᱷᱟᱥ, ᱞᱮᱵᱮᱫ ᱞᱟᱲᱣᱟ ᱠᱟᱛᱮ, ᱦᱩᱲᱩ ᱠᱷᱩᱱᱴᱩᱵ ᱥᱟᱦᱟ ᱠᱟᱛᱮ, ᱦᱚᱨ ᱟᱠᱟᱫ ᱰᱟᱦᱟᱨ ᱟᱠᱟᱫ ᱵᱚᱱᱟ ᱠᱚ᱾ ᱟᱨ ᱠᱚ ᱚᱱᱮ ᱠᱚ ᱞᱟᱹᱭᱟ, 12 ᱥᱤᱧ 12 ᱧᱤᱫᱟᱹ ᱵᱤᱪᱟᱹᱨ ᱟᱪᱟᱨ ᱠᱟᱛᱮ ᱱᱚᱣᱟ ᱦᱚᱨ ᱱᱚᱣᱟ ᱰᱟᱦᱟᱨ ᱠᱚ ᱯᱟᱸᱡᱟ ᱟᱠᱟᱫ ᱵᱚᱱᱟ᱾ ᱟᱨ ᱚᱱᱟ ᱰᱟᱦᱟᱨ ᱜᱮ ᱛᱮᱦᱮᱧ ᱟᱵᱚ ᱯᱟᱸᱡᱟ ᱟᱠᱟᱫᱼᱟ᱾ ᱟᱨ ᱚᱱᱟ ᱰᱟᱦᱟᱨ ᱯᱟᱸᱡᱟ ᱯᱟᱸᱡᱟ ᱛᱩᱞᱩᱡ ᱛᱮᱜᱮ ᱛᱮᱦᱮᱧ ᱦᱚᱸᱵᱚ ᱦᱤᱡᱩᱜ ᱠᱟᱱᱟ᱾ ᱟᱫᱚ ᱚᱱᱟ ᱦᱚᱨ ᱨᱮ ᱰᱟᱦᱟᱨ ᱨᱮ ᱛᱟᱲᱟᱢ ᱞᱮᱠᱷᱟᱱ ᱢᱟ ᱟᱹᱰᱤ ᱞᱮᱠᱟᱱ ᱦᱚᱲ ᱠᱚ ᱧᱟᱢᱚᱜᱼᱟ, ᱢᱟᱱᱮ ᱨᱟᱹᱥᱠᱟᱹ ᱡᱚᱝ ᱦᱚᱲ ᱠᱚ ᱧᱟᱢᱚᱜᱼᱟ᱾ ᱚᱱᱮ ᱠᱚ ᱞᱟᱹᱭᱟ, ᱢᱟᱱᱮ ᱦᱚᱨ ᱛᱮᱢ ᱪᱟᱞᱟᱜ ᱠᱷᱟᱱ ᱚᱠᱟ ᱨᱮᱪᱚ ᱨᱟᱜ ᱡᱚᱝ ᱦᱚᱲᱮᱢ ᱧᱮᱞᱮ ᱜᱮᱭᱟ, ᱚᱠᱟ ᱨᱮᱪᱚᱝ ᱮᱱᱮᱡ ᱥᱮᱨᱮᱧ ᱡᱚᱝ ᱦᱚᱲᱮᱢ ᱧᱮᱞᱮᱭᱟ, ᱚᱠᱟ ᱨᱮᱪᱚᱝ ᱞᱟᱸᱫᱟ ᱡᱚᱝ ᱦᱚᱲᱮᱢ ᱧᱮᱞᱮᱭᱟ᱾ ᱚᱠᱟ ᱨᱮᱪᱚᱝ ᱵᱚᱱ ᱧᱮᱞᱟ ᱨᱚᱦᱚᱲ ᱫᱟᱨᱮ ᱦᱚᱸ ᱵᱷᱤᱸᱫᱟᱹᱲ ᱟᱠᱟᱱᱟ, ᱚᱠᱟ ᱫᱟᱨᱮ ᱫᱚᱵᱚᱱ ᱧᱮᱞᱟ, ᱚᱠᱟ ᱨᱮᱪᱚᱝ ᱦᱚᱨ ᱨᱮᱵᱚᱱ ᱪᱟᱞᱟᱜᱼᱟ, ᱨᱚᱦᱚᱲ ᱫᱟᱨᱮ ᱦᱚᱸ ᱥᱟᱜᱮᱱ᱾ ᱱᱚᱝᱠᱟᱱᱟᱜ ᱦᱚᱸᱵᱚᱱ ᱧᱮᱞᱮᱜᱼᱟ᱾ ᱛᱮᱦᱮᱧ ᱫᱚ ᱡᱟᱦᱟᱸ ᱦᱚᱨ ᱰᱟᱦᱟᱨ ᱵᱚᱱ ᱪᱟᱞᱟᱜ ᱠᱟᱱ, ᱛᱮᱦᱮᱧ ᱱᱚᱣᱟ ᱦᱚᱨ ᱛᱮ ᱡᱟᱦᱟᱸ ᱰᱟᱦᱟᱨ ᱵᱚᱱ ᱯᱟᱸᱡᱟ ᱟᱠᱟᱫ ᱫᱚ, ᱛᱮᱦᱮᱧ ᱫᱚᱵᱚᱱ ᱧᱮᱞᱮᱜᱼᱟ ᱱᱚᱰᱮ, ᱛᱮᱦᱮᱧ ᱢᱤᱫᱴᱟᱝ ᱨᱚᱦᱚᱲ ᱫᱟᱨᱮ ᱵᱷᱤᱸᱫᱟᱹᱲ ᱟᱠᱟᱱᱟ᱾ ᱟᱫᱚ ᱚᱱᱟ ᱨᱚᱦᱚᱲ ᱫᱟᱨᱮ ᱵᱷᱤᱸᱫᱟᱹᱲ ᱨᱮᱭᱟᱜ ᱜᱮ ᱛᱮᱦᱮᱧ ᱫᱚ ᱢᱤᱫ ᱵᱟᱨ ᱠᱟᱛᱷᱟ ᱵᱚ ᱮᱦᱚᱵ ᱟᱠᱟᱫ᱾ ᱟᱨ ᱵᱟᱠᱷᱟᱱ ᱩᱱᱠᱤᱱ ᱪᱮᱫ ᱞᱮᱠᱟ ᱚᱱᱟ ᱨᱚᱦᱚᱲ ᱫᱟᱨᱮ ᱡᱟᱦᱟᱸᱭ ᱦᱚᱨᱦᱚ ᱞᱟᱜᱼᱟ, ᱟᱨ ᱵᱟᱠᱷᱟᱱ ᱡᱟᱦᱟᱸᱭᱟᱜ ᱠᱟᱱᱟ, ᱚᱱᱟ ᱫᱟᱨᱮ ᱪᱮᱫ ᱞᱮᱠᱟᱨᱮ, ᱵᱟᱠᱷᱟᱱ ᱚᱱᱟ ᱵᱟᱲᱜᱮ, ᱚᱱᱟ ᱜᱚᱲᱟ, ᱚᱱᱟ ᱯᱟᱹᱨᱤᱥ ᱪᱮᱫ ᱞᱮᱠᱟ ᱱᱟᱯᱟᱭ ᱨᱮᱠᱚ ᱛᱟᱦᱮᱱᱟ, ᱚᱱᱟ ᱨᱮᱭᱟᱜ ᱛᱮᱦᱮᱧ ᱱᱚᱣᱟ ᱦᱚᱨ ᱰᱟᱦᱟᱨ ᱫᱚ ᱯᱟᱸᱡᱟ᱾ ᱯᱟᱸᱡᱟ᱾ ᱪᱟᱹᱨ ᱜᱮ᱾ ᱦᱳᱭ᱾ ᱪᱟᱹᱨ ᱜᱮ᱾ ᱟᱫᱚ ᱟᱵᱚ ᱦᱟᱸᱜ ᱱᱚᱰᱮ ᱟᱹᱛᱩ ᱢᱟ ᱵᱷᱟᱢᱯᱩᱨ ᱜᱮ, ᱢᱟᱹᱡᱷᱤ ᱵᱟᱵᱟ ᱧᱩᱛᱩᱢ ᱢᱟ ᱵᱟᱹᱞᱤᱧ ᱴᱷᱤᱠᱟᱹ ᱠᱮᱜᱼᱟ᱾ ᱜᱤᱫᱽᱨᱟᱹ ᱠᱚ᱾ ᱦᱳᱭ, ᱟᱪᱪᱷᱟ, ᱛᱮᱦᱮᱧ ᱦᱟᱸᱜ ᱱᱚᱰᱮ ᱟᱵᱚ ᱢᱟᱱᱮ ᱵᱷᱟᱢᱯᱩᱨ ᱢᱟᱹᱡᱷᱤ ᱵᱟᱵᱟ ᱠᱚᱭᱟᱥ ᱢᱩᱨᱢᱩ ᱟᱠᱚᱭᱤᱡ ᱦᱚᱯᱚᱱ ᱜᱮ, ᱩᱱᱤ ᱦᱚᱸᱵᱚᱱ ᱧᱮᱞ ᱠᱮᱫᱟ, ᱩᱱᱤ ᱚᱱᱟ ᱫᱩᱠ ᱞᱮᱱᱟᱭ, ᱵᱟᱠᱷᱟᱱᱮ ᱫᱩᱠ ᱟᱠᱟᱱᱟ᱾ ᱟᱫᱚ ᱩᱱᱤ ᱫᱚ 12 ᱥᱤᱧ 12 ᱢᱟᱦᱟ ᱢᱟᱲᱟᱝ ᱨᱮᱪᱚ, 10 ᱥᱮᱨᱢᱟ ᱢᱟᱲᱟᱝ ᱨᱮᱪᱚᱝ, 12 ᱥᱮᱨᱢᱟ ᱢᱟᱲᱟᱝ ᱨᱮᱪᱚ ᱫᱩᱠ ᱞᱮᱱ ᱦᱩᱠ ᱞᱮᱱᱮ, 10 ᱢᱟᱦᱟ ᱢᱟᱲᱟᱝ ᱨᱮᱪᱚᱝ, ᱟᱨ 10 ᱪᱟᱸᱫᱚ ᱢᱟᱲᱟᱝ ᱨᱮᱪᱚ ᱦᱩᱠ ᱞᱮᱱᱮ, ᱫᱩᱠ ᱞᱮᱱᱮ᱾ ᱟᱫᱚ ᱩᱱᱤ ᱫᱚ ᱱᱚᱝᱠᱟᱭ ᱦᱩᱠ ᱮᱱ ᱠᱷᱟᱱ, ᱟᱨ ᱵᱟᱠᱷᱟᱱ ᱚᱱᱮ ᱡᱮ ᱨᱚᱦᱚᱲ ᱫᱟᱨᱮ ᱡᱟᱦᱟᱸ ᱵᱷᱤᱸᱫᱟᱹᱲᱮᱱ ᱫᱚ ᱦᱟᱸᱜ, ᱨᱚᱦᱚᱲ ᱫᱟᱨᱮ ᱢᱮᱱ ᱞᱮᱠᱷᱟᱱ ᱫᱚ ᱨᱚᱦᱚᱲ ᱦᱚᱲ ᱦᱟᱸᱜ ᱡᱟᱦᱟᱸ ᱢᱮᱛᱟᱜ ᱠᱟᱱᱟ ᱵᱚ, ᱟᱫᱚ ᱚᱱᱟ ᱫᱚ ᱨᱚᱦᱚᱲ ᱫᱟᱨᱮ ᱜᱮ ᱦᱟᱸᱜ ᱵᱚ ᱞᱮᱠᱷᱟ ᱠᱟᱜᱼᱟ ᱵᱚ᱾ ᱞᱮᱠᱷᱟ ᱠᱟᱜᱼᱟ ᱵᱚ᱾ ᱟᱫᱚ ᱚᱱᱟ ᱞᱮᱠᱟ ᱦᱤᱥᱟᱹᱵ ᱛᱮ ᱩᱱᱤ ᱟᱡᱤᱡ ᱢᱤᱫᱴᱮᱱ ᱦᱚᱯᱚᱱᱮ ᱫᱩᱠ ᱮᱱᱟᱭ, ᱫᱩᱠ ᱮᱱᱟᱭ᱾ ᱟᱫᱚ ᱜᱚᱡ ᱮᱱ ᱜᱩᱨᱮᱱ ᱠᱷᱟᱱ ᱠᱚ ᱩᱱᱠᱩ ᱫᱚ ᱟᱹᱰᱤ, ᱢᱟᱱᱮ ᱪᱮᱫ, ᱟᱵᱚ ᱦᱟᱸᱜ ᱚᱱᱟ ᱵᱚ ᱥᱟᱦᱟ ᱜᱤᱰᱤ ᱠᱟᱜᱼᱟ, ᱡᱚᱵᱽᱨᱟᱭᱮᱱᱟ ᱚᱱᱟ ᱢᱟ᱾ ᱚᱱᱟ ᱢᱟ ᱥᱟᱦᱟ ᱜᱮ ᱫᱟᱜ ᱫᱚᱨᱠᱟᱨ᱾ ᱟᱨ ᱵᱚ ᱥᱟᱦᱟ ᱠᱟᱜᱼᱟ᱾ ᱚᱱᱠᱟ ᱠᱟᱛᱮ ᱢᱤᱫ ᱫᱤᱱ ᱠᱤᱱ ᱛᱩᱯᱩ ᱯᱷᱟᱨᱪᱟ ᱵᱟᱲᱟᱭᱮᱱ ᱛᱮ ᱟᱫᱚ ᱠᱚ ᱛᱟᱦᱮᱸ ᱠᱟᱱᱟ᱾ ᱤᱠᱷᱟᱹᱱ ᱡᱤᱣᱤ ᱨᱮ ᱱᱚᱝᱠᱟ ᱱᱤᱨᱟᱹᱭ ᱵᱟᱹᱠᱤᱱ ᱵᱩᱡᱷᱟᱹᱣ ᱞᱟᱜ᱾ ᱢᱤᱫᱴᱟᱝ ᱡᱚᱵᱽᱨᱟ ᱥᱟᱦᱟ ᱜᱤᱰᱤ ᱠᱟᱛᱮ ᱦᱚᱸ ᱱᱤᱨᱟᱹᱭ ᱵᱟᱹᱠᱤᱱ ᱵᱩᱡᱷᱟᱹᱣ ᱞᱟᱜ ᱛᱮ ᱩᱱᱠᱤᱱ ᱧᱤᱫᱟᱹ ᱦᱚᱸᱠᱚ ᱱᱚᱝᱠᱟ ᱠᱮᱜᱼᱟ, ᱜᱤᱛᱤᱡ ᱨᱮᱦᱚᱸ ᱠᱤᱱ ᱵᱚᱨᱚᱭᱮᱱᱟ, ᱚᱲᱟᱜ ᱠᱚ ᱥᱟᱰᱮᱭᱮᱱᱟ, ᱰᱟᱹᱝᱨᱤ ᱠᱚ ᱠᱷᱟᱴᱠᱩᱴ ᱮᱱᱟ, ᱩᱱᱠᱩ ᱦᱚᱸ ᱮᱴᱟᱜ ᱞᱮᱠᱟ ᱠᱚ ᱩᱠᱩ ᱠᱮᱜᱼᱟ᱾ ᱟᱨ ᱜᱚᱴᱟ ᱜᱮᱠᱤᱱ ᱪᱟᱞᱟᱣᱮᱱᱟ, ᱟᱨ ᱢᱟᱹᱡᱷᱤ ᱢᱟᱯᱟᱧᱡᱤ ᱡᱟᱦᱟᱸ ᱴᱚᱞᱟ ᱜᱮᱠᱤᱱ ᱪᱟᱞᱟᱜᱼᱟ, ᱚᱸᱰᱮ ᱦᱚᱸ ᱚᱠᱚᱭ ᱦᱚᱸ ᱵᱟᱠᱚ ᱟᱛᱟᱝ ᱠᱤᱱᱟ, ᱠᱟᱹᱢᱤ ᱦᱚᱸ ᱵᱟᱠᱚ ᱫᱩ ᱫᱮᱞᱟ ᱟᱹᱠᱤᱱᱟ᱾ ᱱᱚᱜᱼᱚ ᱱᱚᱝᱠᱟᱱ ᱥᱟᱥᱮᱛ ᱠᱤᱱ ᱟᱨᱡᱟᱣ ᱠᱮᱫ ᱠᱷᱟᱱ, ᱩᱱᱤ ᱦᱚᱯᱚᱱ ᱫᱚᱭ ᱪᱟᱞᱟᱣ ᱮᱱᱛᱮ, ᱩᱱᱤ ᱫᱚ ᱯᱟᱞᱮ ᱢᱩᱨᱢᱩ ᱦᱚᱯᱚᱱ ᱠᱟᱱᱟᱭ᱾ ᱱᱩᱭ ᱱᱟᱦᱟᱜ ᱟᱵᱚ ᱢᱩᱨᱢᱩ ᱢᱮᱱ ᱞᱮᱠᱷᱟᱱ ᱫᱚ ᱱᱚᱣᱟ ᱱᱟᱦᱟᱜ ᱵᱤᱴᱚᱞ ᱢᱩᱨᱢᱩ ᱠᱟᱱᱟ ᱠᱚ᱾ ᱡᱟᱦᱟᱸ ᱢᱩᱨᱢᱩ ᱦᱚᱯᱚᱱ ᱜᱮ ᱟᱨᱦᱚᱸ ᱢᱤᱫᱴᱟᱝ ᱢᱩᱨᱢᱩ᱾ ᱵᱟᱝᱟ᱾ ᱩᱱᱤ ᱦᱚᱸ᱾ ᱦᱮᱢᱵᱨᱚᱢ᱾ ᱵᱟᱝ, ᱟᱫᱚ ᱱᱩᱠᱩ ᱢᱟᱹᱡᱷᱤ ᱵᱟᱵᱟ ᱫᱚ ᱦᱟᱸᱜ ᱦᱳᱭ, ᱢᱩᱨᱢᱩ ᱠᱟᱱ ᱜᱮᱭᱟ᱾ ᱦᱳᱭ, ᱢᱩᱨᱢᱩ ᱜᱮ᱾ ᱦᱳᱭ᱾ ᱩᱱᱤ ᱦᱚᱯᱚᱱ ᱜᱮ ᱟᱨ ᱢᱤᱫᱴᱟᱝ᱾ ᱦᱳᱭ, ᱦᱳᱭ᱾ ᱦᱳᱭ, ᱟᱫᱚ ᱩᱱᱤ ᱱᱚᱝᱠᱟ ᱡᱚᱠᱷᱚᱱ ᱫᱩᱠ ᱥᱩᱠᱮ ᱵᱩᱡᱷᱟᱹᱣ ᱠᱮᱫ ᱠᱷᱟᱱ, ᱩᱱᱤ ᱢᱟᱹᱡᱷᱤ ᱵᱟᱵᱟ ᱴᱷᱮᱱᱮ ᱪᱟᱞᱟᱣ ᱮᱱᱟ, "ᱢᱟᱹᱡᱷᱤ ᱵᱟᱵᱟ, ᱟᱞᱮ ᱢᱟ ᱱᱚᱝᱠᱟᱱᱟᱜ, ᱢᱟᱱᱮ, ᱥᱟᱢᱟᱝᱚᱜ ᱠᱟᱱ ᱫᱚ, ᱡᱟᱦᱟᱸ ᱨᱮᱜᱮᱧ ᱪᱟᱞᱟᱜ ᱠᱟᱱ ᱦᱚᱸ ᱵᱟᱠᱚ ᱢᱮᱥᱟᱧ ᱠᱟᱱᱟ, ᱟᱨ ᱵᱟᱠᱷᱟᱱ ᱫᱚ ᱡᱟᱦᱟᱸ ᱥᱚᱢᱚᱭ ᱦᱚᱲ ᱜᱤᱛᱤᱡ ᱠᱟᱱ ᱠᱷᱟᱱ ᱠᱩᱠᱢᱩ ᱠᱤᱫᱟᱹᱧ, ᱟᱨ ᱵᱟᱠᱷᱟᱱ ᱫᱚ ᱚᱲᱟᱜ ᱠᱚ ᱥᱟᱰᱮ ᱠᱟᱱ ᱛᱟᱞᱮᱭᱟ, ᱥᱤᱢ ᱠᱚ ᱪᱚᱨ ᱪᱚᱨᱚᱜ ᱠᱟᱱᱟ", ᱱᱚᱜᱼᱚ ᱱᱚᱝᱠᱟᱱᱟᱜ ᱠᱤᱪᱷᱩ ᱮᱲᱮ ᱩᱱᱤ ᱧᱟᱢᱮᱫᱼᱟᱭ, ᱟᱦᱞᱟᱭ ᱧᱟᱢᱮᱫᱼᱟ ᱚᱲᱟᱜ ᱨᱮ᱾ ᱵᱤᱪᱟᱹᱨ ᱜᱮ᱾ ᱵᱤᱪᱟᱹᱨ ᱜᱮ ᱵᱟᱝ᱾ ᱟᱫᱚ ᱩᱱ ᱡᱚᱠᱷᱚᱱ ᱩᱱᱤ ᱢᱟᱹᱡᱷᱤ ᱵᱟᱵᱟ ᱢᱮᱛᱟ ᱫᱮᱭᱟ, "ᱵᱟᱹᱵᱩ, ᱟᱯᱮ ᱢᱟ ᱦᱟᱞᱮ ᱜᱮᱯᱮ ᱫᱩᱠ ᱠᱟᱱᱟ, ᱫᱩᱠ ᱠᱟᱱᱟ ᱯᱮ, ᱭᱟ ᱯᱟᱞᱮ ᱠᱟᱹᱢᱤ ᱠᱚ ᱵᱟᱵᱚ ᱥᱟᱹᱛ ᱟᱠᱟᱫ ᱛᱟᱯᱮᱭᱟ, ᱟᱹᱰᱤᱜᱟᱱ ᱡᱤᱱᱤᱥ ᱢᱮᱱᱟᱜ ᱜᱮᱭᱟ, ᱛᱤᱱᱟᱹᱜ ᱜᱟᱱ ᱠᱟᱹᱢᱤ ᱪᱚᱝ ᱥᱟᱨᱮᱡ ᱟᱠᱟᱱ ᱛᱟᱯᱮᱭᱟ, ᱠᱟᱛᱷᱟ ᱚᱱᱟ ᱵᱚ ᱠᱟᱹᱢᱤ ᱞᱮᱱᱟ ᱯᱟᱞᱮ ᱚᱱᱟ ᱫᱚ ᱱᱤᱨᱟᱹᱭᱚᱜᱼᱟ᱾" ᱵᱤᱪᱟᱹᱨ ᱜᱮ᱾ ᱦᱳᱭ᱾ ᱵᱤᱪᱟᱹᱨ ᱜᱮ ᱵᱟᱝ᱾ ᱵᱚᱸᱜᱟ ᱵᱩᱨᱩ ᱠᱚ ᱦᱟᱯᱲᱟᱢ ᱠᱚ ᱨᱮᱸᱜᱮᱡᱚᱜ ᱠᱟᱱᱟ, ᱥᱚᱡᱷᱮ ᱟᱢ ᱵᱟᱠᱚ ᱞᱟᱹᱭᱟᱢ ᱠᱟᱱ ᱨᱮᱦᱚᱸ, ᱮᱱᱛᱮ ᱱᱚᱜᱼᱚ ᱱᱚᱝᱠᱟ ᱠᱟᱹᱢᱤ ᱞᱮᱠᱟ ᱛᱮᱠᱚ ᱟᱢ ᱠᱚ ᱵᱟᱲᱟᱭ ᱦᱚᱪᱚ ᱢᱮᱭᱟ᱾ ᱟᱫᱚ ᱱᱚᱣᱟ ᱡᱩᱫᱤ ᱵᱟᱢ ᱠᱟᱹᱢᱤᱭᱟ, ᱢᱮᱱᱠᱷᱟᱱ ᱡᱟᱦᱟᱸ ᱦᱤᱞᱳᱜ ᱟᱢ ᱫᱩᱠ ᱨᱮ, ᱦᱩᱠ ᱨᱮ ᱟᱲᱟᱜ ᱛᱚᱦᱚᱫ ᱦᱩᱭᱩᱜᱼᱟ, ᱟᱨ ᱵᱟᱠᱷᱟᱱ ᱠᱟᱹᱢᱤ ᱠᱟᱡᱽ ᱢᱟᱞ ᱯᱟᱞᱟ ᱨᱮ ᱵᱟᱢ ᱥᱟᱹᱜᱩᱱᱚᱜ ᱛᱟᱢᱟ, ᱦᱚᱨ ᱵᱤᱨᱮᱢ ᱫᱟᱬᱟᱱᱟ, ᱵᱚᱸᱜᱟ ᱵᱩᱨᱩ ᱵᱟᱠᱚ ᱧᱮᱞ ᱥᱟᱹᱜᱩᱱ᱾ ᱛᱚ, ᱱᱚᱣᱟ ᱢᱤᱫᱴᱟᱝ ᱠᱟᱹᱢᱤ ᱛᱟᱦᱮᱸᱭᱮᱱ ᱛᱟᱢ ᱫᱚ, ᱚᱱᱮ ᱢᱟᱨᱟᱝ ᱠᱟᱹᱢᱤ ᱦᱟᱸᱜ ᱡᱟᱦᱟᱸ ᱢᱮᱛᱟᱜ ᱠᱟᱱᱟ, ᱚᱱᱟ ᱠᱟᱹᱢᱤ ᱥᱟᱨᱮᱡ ᱠᱟᱱ ᱛᱟᱢᱟ, ᱚᱱᱟ ᱠᱟᱹᱢᱤ ᱜᱮᱵᱚ ᱠᱟᱹᱢᱤ ᱠᱟᱜ ᱛᱟᱢᱟ᱾ ᱟᱫᱚ ᱩᱱᱤ ᱦᱚᱯᱚᱱᱮ ᱠᱩᱞᱤᱭᱮᱱᱟ, "ᱵᱟᱵᱟ, ᱛᱚᱵᱮ ᱪᱮᱫ ᱞᱮᱠᱟ ᱦᱟᱸᱜ ᱤᱧ ᱠᱟᱹᱢᱤᱭᱟ?" ᱟᱨ ᱪᱮᱫ ᱠᱟᱛᱮᱧ ᱠᱟᱹᱢᱤᱭᱟ, ᱛᱤᱥᱤᱧ ᱠᱟᱹᱢᱤᱭᱟ᱾ ᱟᱫᱚ ᱚᱱᱟ ᱢᱟᱹᱡᱷᱤ ᱵᱟᱵᱟ ᱩᱱ ᱡᱚᱠᱷᱚᱱ ᱜᱮ ᱞᱟᱹᱭ ᱟᱫᱮᱭᱟᱭ, ᱢᱮᱱᱟᱭ ᱜᱮ ᱛᱟᱵᱚ ᱜᱚᱰᱮᱛ ᱵᱟᱵᱟ, ᱩᱱᱤ ᱞᱟᱹᱭ ᱧᱚᱜ ᱟᱭ ᱢᱮ, ᱩᱱᱤ ᱦᱚᱦᱚᱭᱟᱭ, ᱩᱱᱤ ᱦᱚᱦᱚ ᱠᱟᱛᱮ ᱟᱹᱵᱤᱱᱟᱜ ᱪᱮᱫ ᱞᱮᱠᱟ ᱠᱟᱹᱢᱤ ᱠᱟᱡᱽ ᱦᱩᱭᱩᱜᱼᱟ, ᱚᱱᱟ ᱵᱚ ᱵᱤᱦᱤ ᱛᱟᱹᱵᱤᱱᱟ᱾ ᱚᱸᱰᱮ ᱠᱷᱚᱱ ᱦᱮᱡ ᱠᱟᱛᱮ ᱟᱫᱚ ᱩᱱᱤ ᱦᱚᱸ ᱜᱚᱰᱮᱛ ᱵᱟᱵᱟ ᱛᱟᱹᱠᱤᱱ ᱞᱟᱹᱭᱟᱫ ᱠᱤᱱᱟ᱾ ᱜᱚᱰᱮᱛ ᱵᱟᱵᱟ ᱦᱚᱸ ᱡᱚᱠᱷᱚᱱ ᱢᱟᱹᱡᱷᱤ ᱵᱟᱵᱟ ᱟᱸᱫᱮ ᱢᱮᱱᱟᱜᱼᱟ, ᱩᱱᱤ ᱦᱚᱸᱭ ᱦᱚᱦᱚ ᱠᱮᱫ ᱜᱮᱭᱟ᱾ ᱦᱚᱦᱚ ᱠᱟᱛᱮ ᱠᱚ ᱦᱚᱯᱚᱱ ᱠᱚᱦᱚᱸ ᱠᱚ ᱡᱟᱣᱨᱟᱭᱮᱱ ᱜᱮᱭᱟ᱾ ᱦᱚᱯᱚᱱ ᱠᱚ ᱡᱟᱣᱨᱟᱭᱮᱱ ᱛᱮ ᱩᱱ ᱡᱚᱠᱷᱚᱱ ᱢᱟᱹᱡᱷᱤ ᱵᱟᱵᱟ ᱜᱮ, ᱢᱟᱱᱮ, ᱱᱩᱭ ᱠᱤᱥᱟᱹᱬ ᱦᱟᱸᱜ ᱮ ᱞᱟᱹᱭ ᱧᱚᱜ ᱟᱠᱟᱫ ᱠᱚᱣᱟ ᱱᱟᱥᱮᱱᱟᱜ, ᱡᱮ ᱚᱸᱰᱮ ᱵᱚ ᱪᱟᱞᱟᱜᱼᱟ, ᱱᱩᱭ ᱢᱟ ᱞᱟᱹᱭᱟᱫᱮ ᱛᱟᱦᱮᱸᱫ, ᱚᱠᱟ ᱦᱤᱞᱳᱜ ᱦᱚᱲ ᱠᱚ ᱡᱟᱣᱨᱟᱜᱼᱟ, ᱡᱟᱦᱟᱸ ᱜᱮ ᱩᱱᱠᱩ ᱢᱚᱪᱟ ᱠᱚ ᱚᱠᱚᱭ ᱪᱚ ᱨᱚᱦᱚᱲ ᱢᱚᱪᱟ ᱛᱮᱠᱚ ᱦᱮᱡ ᱠᱚᱜ, ᱚᱠᱚᱭ ᱪᱚ ᱞᱟᱡ ᱡᱟᱞᱟ ᱛᱮᱠᱚ ᱦᱮᱡ ᱠᱚᱜ, ᱩᱱᱠᱩ ᱢᱚᱪᱟ ᱠᱟᱹᱴᱤᱡ ᱞᱚᱦᱚᱫ ᱞᱮᱠᱟ ᱦᱟᱸᱜ ᱡᱟᱦᱟᱱᱟᱜ ᱜᱮ ᱵᱮᱵᱚᱥᱛᱷᱟ ᱧᱚᱜ ᱠᱟᱜᱼᱟ᱾ ᱟᱫᱚ ᱚᱱᱟ ᱦᱚᱸ ᱤᱱᱠᱟᱹ ᱢᱟ ᱜᱟᱱ ᱠᱟᱜ ᱜᱮᱭᱟ᱾ ᱦᱮᱸ᱾ ᱛᱤᱱ ᱡᱚᱠᱷᱚᱱ ᱦᱚᱯᱚᱱ ᱠᱚᱠᱚ ᱦᱮᱡ ᱮᱱᱟ, ᱴᱚᱞᱟ ᱠᱚᱨᱮ ᱵᱚᱭᱦᱟ ᱠᱚ, ᱟᱫᱚ ᱯᱟᱹᱴᱭᱟᱹ ᱠᱚᱨᱮ ᱜᱟᱸᱰᱚ ᱠᱚᱨᱮ ᱠᱚ ᱫᱩᱲᱩᱵ ᱮᱱᱟ᱾ ᱫᱩᱲᱩᱵ ᱮᱱᱛᱮ ᱟᱫᱚ ᱢᱟᱹᱡᱷᱤ ᱵᱟᱵᱟ ᱚᱸᱰᱮ ᱛᱮᱜᱮ ᱩᱱᱤ ᱢᱮᱛᱟᱣ ᱠᱟᱱᱟᱭ, "ᱟᱪᱪᱷᱟ ᱵᱟᱯᱫᱷᱚᱱ, ᱢᱟ ᱱᱩᱠᱩ ᱠᱚ ᱦᱮᱡ ᱟᱠᱟᱱ ᱫᱚ, ᱱᱩᱠᱩ ᱠᱟᱹᱴᱤᱡ ᱛᱟᱞᱟᱝ ᱫᱟᱜ ᱠᱚ ᱴᱟᱝ ᱟᱠᱚ ᱵᱤᱱ ᱟᱨ ᱫᱟᱜ ᱠᱚ ᱪᱷᱟᱹᱱᱤ ᱟᱠᱚ ᱵᱤᱱ᱾" ᱦᱳᱭ᱾ ᱟᱫᱚ ᱚᱱᱠᱟ ᱜᱮ ᱫᱟᱜ ᱠᱤᱱ ᱴᱟᱝ ᱟᱫ ᱠᱚᱣᱟ, ᱪᱷᱟᱹᱱᱤᱭᱟᱫ ᱠᱚ ᱠᱷᱟᱱ ᱠᱤᱱ, ᱟᱫᱚ ᱩᱱᱠᱩ ᱚᱸᱰᱮ ᱠᱚ ᱢᱮᱱ ᱠᱮᱭᱟ, ᱧᱩ ᱦᱩᱭ ᱵᱟᱲᱟ ᱠᱟᱛᱮ ᱠᱚ ᱢᱮᱱᱮᱜᱼᱟ, "ᱢᱟᱹᱡᱷᱤ ᱵᱟᱵᱟ, ᱟᱞᱮ ᱢᱟ ᱧᱩ ᱢᱟᱞᱮ ᱧᱩ ᱠᱮᱭᱟ, ᱤᱠᱷᱟᱹᱱ ᱚᱱᱟ ᱫᱟᱜ ᱨᱮᱢᱟ ᱪᱮᱫ ᱦᱚᱸ, ᱢᱟᱱᱮ, ᱤᱪᱟᱹᱜ ᱦᱚᱸ ᱵᱟᱠᱚ ᱪᱟᱯᱮ ᱟᱠᱟᱱ, ᱟᱨ ᱱᱟᱹᱲᱤ ᱨᱮᱦᱚᱸ ᱪᱮᱫ ᱦᱚᱸ ᱵᱟᱝ ᱰᱷᱟᱝ ᱞᱮᱱ ᱛᱟᱭᱟ᱾ ᱪᱮᱫ ᱞᱮᱠᱟᱱ ᱫᱟᱜ ᱠᱟᱱᱟ ᱱᱚᱣᱟ ᱫᱚ? ᱪᱮᱫᱟᱜ ᱵᱟᱝ ᱰᱷᱟᱝ ᱞᱮᱱᱟ?" ᱤᱱᱟᱹ ᱠᱷᱟᱱ ᱩᱱᱤ ᱢᱟᱹᱡᱷᱤ ᱵᱟᱵᱟ ᱠᱤᱥᱟᱹᱬ ᱠᱚ ᱠᱩᱞᱤ ᱠᱮᱫᱮᱭᱟ, ᱢᱟᱱᱮ, "ᱠᱤᱥᱟᱹᱬ ᱵᱟᱵᱟ, ᱪᱮᱫ ᱱᱟᱦᱟᱜ ᱮᱢᱟᱫ ᱞᱮᱛᱮ ᱱᱚᱝᱠᱟ ᱱᱟᱹᱲᱤ ᱢᱟ ᱵᱟᱝ ᱰᱷᱟᱝ ᱞᱮᱱ ᱫᱚ?" ᱛᱚ ᱱᱚᱣᱟ ᱨᱮᱭᱟᱜ ᱢᱤᱫᱴᱟᱝ, ᱢᱟᱱᱮ ᱪᱮᱫ, ᱦᱟᱺᱰᱤ ᱞᱮ ᱧᱩ ᱠᱮᱜᱼᱟ, ᱢᱮᱨᱟ ᱵᱟᱹᱱᱩᱜ ᱟᱹᱱᱤᱡ᱾ ᱪᱮᱫ ᱞᱮᱠᱟᱱ ᱦᱟᱺᱰᱤ ᱱᱚᱣᱟ ᱫᱚᱢ ᱮᱢᱟᱫ ᱞᱮᱭᱟ? ᱦᱳᱭ᱾ ᱟᱫᱚ ᱩᱱᱤ ᱪᱮᱫ ᱦᱟᱺᱰᱤ ᱡᱚᱠᱷᱚᱱ ᱠᱚ ᱞᱟᱹᱭ ᱠᱮᱜᱼᱟ, ᱠᱩᱞᱤ ᱠᱮᱜᱼᱟ, ᱩᱱᱤ ᱠᱟᱛᱷᱟ ᱱᱚᱣᱟ ᱫᱚ ᱢᱟᱹᱡᱷᱤ ᱵᱟᱵᱟᱭ ᱞᱟᱹᱭ ᱠᱮᱜᱼᱟ ᱡᱮ ᱵᱷᱟᱸᱰᱟᱱ ᱦᱩᱲᱩ ᱠᱚ ᱥᱚᱝ ᱛᱟᱭᱟ, ᱚᱱᱟ ᱨᱮᱭᱟᱜ ᱦᱟᱺᱰᱤ ᱠᱟᱱᱟ᱾ ᱟᱫᱚ ᱡᱟᱝ ᱛᱮᱫ ᱫᱚ ᱦᱟᱸᱜ ᱚᱸᱰᱮ ᱛᱟᱦᱮᱸ ᱠᱟᱱᱟ᱾ ᱟᱫᱚ ᱚᱱᱟ ᱛᱮᱜᱮ ᱠᱟᱛᱷᱟ ᱟᱯᱮ ᱫᱚ ᱱᱟᱹᱲᱤ ᱨᱮᱫᱚ ᱵᱟᱝ ᱰᱷᱟᱝ ᱟᱫ ᱯᱮ ᱛᱟᱦᱮᱸᱫ᱾ ᱡᱟᱭᱦᱳᱠ, ᱟᱫᱚ ᱚᱱᱠᱟᱛᱮ ᱤᱱᱟᱹ ᱠᱚ ᱞᱟᱹᱭ ᱠᱮᱫ ᱠᱷᱟᱱ, ᱟᱨ ᱱᱩᱭ ᱠᱤᱥᱟᱹᱬ ᱠᱚ ᱞᱟᱹᱭ ᱟᱫᱮᱭᱟ, ᱚᱱᱠᱟ ᱦᱩᱲᱩ ᱠᱚᱠᱚ ᱥᱚᱝ ᱠᱮᱜᱼᱟ, ᱜᱤᱨᱟᱹ ᱠᱚ ᱪᱟᱞ ᱠᱮᱜᱼᱟ᱾ ᱟᱫᱚ ᱠᱟᱹᱴᱤᱡ ᱠᱷᱟᱴᱚ ᱧᱚᱜ ᱜᱮᱵᱚ ᱤᱫᱤᱭᱟ᱾ ᱟᱫᱚ ᱡᱤᱞᱤᱧ ᱫᱚ ᱵᱟᱝ? ᱦᱳᱭ᱾ ᱦᱮᱸ, ᱢᱟᱥᱴᱟᱨ᱾ ᱦᱳᱭ, ᱠᱷᱟᱴᱚ ᱤᱫᱤᱭᱟᱵᱚ᱾ ᱡᱤᱞᱤᱧ ᱫᱚ ᱵᱟᱝ᱾ ᱭᱟ, ᱱᱚᱣᱟ ᱠᱚ ᱨᱚᱲ ᱨᱮᱫᱚ ᱠᱟᱹᱴᱤᱡ ᱛᱟᱞᱟᱝ ᱟᱹᱰᱤ ᱜᱟᱱ ᱢᱮᱱᱟᱜ ᱟᱠᱟᱱ ᱜᱮᱭᱟ᱾ ᱢᱮᱱᱟᱜ ᱟᱠᱟᱱ ᱜᱮᱭᱟ᱾ ᱢᱤᱫ ᱧᱤᱫᱟᱹ ᱚᱵᱷᱚᱨ ᱨᱮᱱᱟᱜ ᱤᱭᱟᱹ ᱠᱟᱱᱟ᱾ ᱟᱞᱚᱢ ᱢᱮᱱᱟ᱾ ᱦᱳᱭ᱾ ᱟᱫᱚ ᱦᱩᱲᱩ ᱠᱚ ᱥᱚᱝ ᱠᱮᱜᱼᱟ, ᱜᱤᱨᱟᱹ ᱠᱚ ᱛᱚᱞ ᱠᱮᱜᱼᱟ, ᱚᱸᱰᱮ ᱠᱷᱚᱱ ᱜᱮᱠᱚ ᱵᱚᱭᱦᱟ ᱠᱚ ᱦᱟᱯᱟᱴᱤᱧ ᱮᱱᱟ ᱡᱮ ᱚᱠᱚᱭ ᱚᱠᱟ ᱞᱮᱠᱟ ᱮᱛᱚᱢ ᱠᱚ ᱥᱟᱢᱟᱝ ᱯᱟᱪᱮ ᱜᱤᱫᱽᱨᱟᱹ ᱠᱚ ᱪᱟᱞᱟᱜᱼᱟ᱾ ᱪᱟᱞᱟᱜ ᱟᱠᱚ᱾ ᱫᱟᱬᱟ ᱠᱮᱜᱼᱟ ᱠᱚ᱾ ᱚᱱᱠᱟ ᱵᱷᱮᱡᱟ ᱠᱮᱫ ᱠᱚᱣᱟ᱾ ᱵᱷᱮᱡᱟ ᱠᱮᱫ ᱠᱚᱣᱟ ᱦᱚᱯᱚᱱ ᱠᱚ᱾ ᱦᱮᱸ᱾ ᱡᱮ ᱚᱠᱟᱨᱮ ᱚᱠᱟ ᱞᱮᱠᱟᱱ ᱜᱤᱨᱟᱹ ᱪᱟᱞᱟᱜᱼᱟ, ᱚᱱᱟ ᱠᱚᱦᱚᱸ ᱠᱚ ᱞᱟᱹᱭᱟᱫ ᱠᱚᱣᱟ᱾ ᱚᱱᱠᱟ ᱦᱤᱥᱟᱹᱵ ᱛᱮ ᱩᱱᱠᱩ ᱦᱚᱸ ᱫᱚᱦᱲᱟ ᱟᱨᱦᱚᱸ ᱢᱟᱨᱥᱟᱞ ᱜᱮᱠᱚ ᱫᱚᱥᱟᱨ ᱦᱤᱞᱳᱜ ᱠᱷᱚᱱ ᱜᱮ ᱚᱱᱠᱟ ᱜᱤᱨᱟᱹ ᱠᱚ ᱦᱟᱹᱴᱤᱧ ᱠᱮᱫᱼᱟ, ᱯᱮᱲᱟ ᱠᱚᱠᱚ ᱱᱮᱣᱛᱟ ᱠᱮᱫ ᱠᱚᱣᱟ᱾ ᱛᱚ ᱯᱮᱲᱟ ᱠᱚ ᱱᱮᱣᱛᱟ ᱠᱮᱫ ᱠᱚ ᱛᱟᱭᱚᱢ, ᱟᱫᱚ ᱩᱱᱠᱩ ᱯᱮᱲᱟ ᱜᱮ ᱯᱟᱞᱮ ᱛᱮᱦᱮᱧ ᱫᱚ ᱟᱵᱚ ᱦᱮᱡ ᱟᱠᱟᱱᱟ ᱵᱚᱱ᱾ ᱟᱫᱚ ᱯᱮᱲᱟ ᱠᱚ ᱦᱮᱡ ᱮᱱ ᱠᱷᱟᱱ ᱫᱚ ᱟᱫᱚ ᱩᱱᱠᱩ ᱡᱟᱦᱟᱸ ᱜᱮ ᱟᱹᱛᱩ ᱦᱚᱲ ᱠᱚ ᱫᱟᱨᱟᱢ ᱠᱮᱫ ᱠᱚᱜᱮᱭᱟ, ᱠᱩᱲᱤ ᱦᱚᱯᱚᱱ ᱫᱚ ᱠᱩᱲᱤ ᱦᱚᱯᱚᱱ ᱞᱮᱠᱟ, ᱠᱚᱲᱟ ᱫᱚ ᱠᱚᱲᱟ ᱞᱮᱠᱟ ᱠᱚ ᱫᱟᱨᱟᱢ ᱠᱮᱫ ᱠᱚᱣᱟ᱾ ᱨᱟᱜ ᱦᱚᱢᱚᱨ ᱨᱮᱭᱟᱜ ᱢᱟ ᱟᱵᱚ ᱢᱟ ᱥᱮᱨᱣᱟ ᱨᱮᱜᱮ ᱢᱮᱱᱟᱜᱼᱟ, ᱡᱟᱦᱟᱸᱭ ᱯᱮᱲᱟ ᱜᱮ ᱦᱤᱡᱩᱜ ᱫᱚ ᱨᱟᱜ ᱫᱟᱨᱟᱢᱟᱭ᱾ ᱦᱮᱸ᱾ ᱟᱨ ᱟᱵᱚ ᱦᱚᱸᱵᱚ ᱨᱟᱜ ᱛᱮᱜᱮ ᱵᱚ ᱟᱛᱟᱝ ᱫᱟᱨᱟᱢᱟ᱾ ᱟᱛᱟᱝ ᱫᱟᱨᱟᱢ᱾ ᱚᱱᱠᱟ ᱛᱮᱠᱚ ᱦᱮᱡ ᱮᱱ ᱠᱷᱟᱱ ᱯᱮᱲᱟ ᱠᱚ, ᱟᱫᱚ ᱱᱩᱠᱩ ᱦᱚᱭᱚ ᱢᱩᱰᱨᱟᱹ ᱦᱩᱭ ᱮᱱᱟ ᱠᱚ᱾ ᱦᱚᱭᱚ ᱢᱩᱰᱨᱟᱹ ᱠᱟᱛᱮ ᱟᱨ ᱛᱮᱦᱮᱧ ᱚᱸᱰᱮ ᱡᱟᱦᱟᱸᱭ ᱦᱚᱭᱚ ᱠᱮᱫᱮᱭᱟ, ᱩᱱᱤ ᱱᱟᱹᱯᱤᱛ ᱵᱟᱵᱟ ᱜᱮ ᱟᱨᱦᱚᱸ ᱩᱱᱤ ᱡᱟᱦᱟᱸᱭ ᱦᱚᱭᱚᱜ ᱠᱟᱱ, ᱩᱱᱤ ᱚᱲᱟᱜ ᱟᱹᱭᱩᱨ ᱠᱮᱫᱮᱭᱟ᱾ ᱛᱮᱦᱮᱧ ᱩᱱᱠᱤᱱ ᱵᱟᱵᱟ ᱱᱟᱜ ᱟᱹᱵᱤᱱ ᱫᱚ ᱦᱮᱢᱵᱨᱚᱢ ᱦᱚᱲ᱾ ᱦᱮᱢᱵᱨᱚᱢ᱾ ᱟᱫᱚ ᱦᱮᱢᱵᱨᱚᱢ ᱵᱟᱵᱟ ᱛᱟᱹᱠᱤᱱ ᱜᱮ ᱚᱸᱰᱮ ᱠᱷᱚᱱ ᱠᱤᱱ ᱤᱭᱟᱹ ᱠᱮᱜᱼᱟ ᱡᱮ ᱱᱩᱠᱤᱱ ᱡᱟᱦᱟᱸ ᱨᱮᱵᱚ ᱛᱩᱯᱩ ᱠᱤᱱᱟ, ᱚᱱᱟ ᱜᱷᱟᱴ ᱠᱤᱱ ᱪᱤᱭᱟᱹ ᱠᱮᱜᱼᱟ᱾ ᱪᱤᱭᱟᱹ ᱠᱮᱜᱼᱟ᱾ ᱟᱫᱚ ᱱᱚᱣᱟ ᱫᱚ ᱱᱚᱝᱠᱟᱱ ᱜᱷᱟᱴ ᱠᱤᱱ ᱤᱭᱟᱹ ᱠᱮᱜᱼᱟ, ᱜᱷᱟᱴ ᱢᱟ ᱯᱟᱞᱮ ᱟᱹᱰᱤ ᱜᱟᱱ ᱜᱷᱟᱴ ᱢᱮᱱᱟᱜᱼᱟ᱾ ᱛᱚ ᱚᱱᱟ ᱜᱷᱟᱴ ᱫᱚ ᱟᱵᱚ ᱤᱭᱟᱹ, ᱡᱮᱢᱚᱱ ᱱᱚᱣᱟ ᱜᱷᱟᱴ ᱡᱟᱦᱟᱸᱭ ᱢᱟᱹᱡᱷᱤ ᱛᱮ, ᱢᱟᱹᱡᱷᱤ ᱵᱟᱵᱟ ᱛᱚᱞ ᱟᱠᱟᱫ ᱛᱮ ᱥᱚᱱᱟ ᱛᱮ ᱛᱚᱞ ᱜᱷᱟᱴ, ᱚᱱᱟ ᱥᱚᱱᱟ ᱛᱚᱞ ᱜᱷᱟᱴ ᱨᱮᱜᱮ ᱛᱮᱦᱮᱧ ᱩᱱᱠᱤᱱ ᱜᱷᱟᱴ ᱠᱤᱱ ᱟᱬᱜᱚ ᱠᱮᱫ ᱠᱚᱣᱟ᱾ ᱟᱨ ᱚᱱᱟ ᱜᱷᱟᱴ ᱨᱮᱜᱮ ᱢᱟᱱᱮ ᱱᱟᱹᱭ ᱫᱟᱜ ᱡᱟᱹᱴᱤ ᱦᱟᱥᱟ ᱠᱚ ᱢᱮᱱ ᱫᱚ, ᱚᱱᱟ ᱛᱮᱜᱮ ᱵᱚ ᱩᱢ ᱱᱟᱲᱠᱟ ᱠᱮᱫ ᱠᱤᱱᱟ ᱟᱨ ᱵᱚ ᱡᱤᱭᱟᱹᱝ ᱵᱚᱦᱮᱞ ᱦᱚᱪᱚ ᱠᱮᱫ ᱠᱤᱱᱟ᱾ ᱟᱨ ᱚᱸᱰᱮ ᱠᱷᱚᱱ ᱵᱚ ᱥᱚᱱᱮᱨ ᱥᱤᱫᱷᱟᱹ ᱠᱮᱫ ᱠᱤᱱᱟ᱾ ᱟᱫᱚ ᱛᱮᱦᱮᱧ ᱠᱷᱚᱱ ᱫᱚ ᱱᱩᱠᱤᱱ ᱦᱚᱯᱚᱱ ᱫᱚ ᱯᱟᱹᱦᱤᱞ ᱞᱮᱠᱟ ᱵᱚ ᱧᱮᱞᱟ, ᱵᱚᱸᱜᱟ ᱵᱩᱨᱩ ᱴᱷᱮᱱ ᱠᱷᱚᱱ ᱵᱚ ᱱᱮᱦᱚᱨᱚᱜᱼᱟ ᱡᱚᱛᱚ ᱠᱚᱜᱮ, ᱡᱮ ᱯᱟᱹᱦᱤᱞ ᱡᱟᱦᱟᱸ ᱞᱮᱠᱟ ᱥᱚᱜ ᱥᱤᱬᱤᱡ ᱠᱤᱱ ᱛᱟᱦᱮᱸ ᱠᱟᱱᱟ, ᱵᱚᱸᱜᱟ ᱵᱩᱨᱩ ᱠᱚᱦᱚᱸ ᱠᱚ ᱟᱛᱟᱝ ᱠᱤᱱ ᱢᱟ, ᱟᱨ ᱵᱚᱸᱜᱟ ᱵᱩᱨᱩ ᱦᱚᱸᱠᱚ ᱥᱩᱨᱩᱜ ᱟᱹᱠᱤᱱ ᱢᱟ, ᱵᱚᱸᱜᱟ ᱵᱩᱨᱩ ᱦᱚᱸᱠᱚ ᱮᱥᱮᱨ ᱠᱤᱱ ᱢᱟ, ᱵᱚᱸᱜᱟ ᱵᱩᱨᱩ ᱦᱚᱸᱠᱚ ᱩᱢᱩᱞ ᱠᱤᱱ ᱢᱟ᱾ ᱟᱨ ᱟᱵᱚ ᱦᱚᱸ ᱡᱟᱜᱮ ᱦᱚᱯᱚᱱ ᱢᱮᱱᱟᱜ ᱵᱚᱱᱟ, ᱟᱵᱚ ᱦᱚᱸ ᱵᱚ ᱫᱩ ᱫᱮᱞᱟ ᱟᱹᱠᱤᱱᱟ᱾ ᱥᱮᱸᱫᱽᱨᱟ ᱨᱮ, ᱠᱟᱨᱠᱟ ᱨᱮ, ᱯᱷᱟᱸᱠᱟ ᱨᱮ, ᱰᱟᱠᱟ ᱨᱮ, ᱮᱱᱮᱡ ᱨᱮ, ᱥᱮᱨᱮᱧ ᱨᱮ, ᱱᱟᱞᱦᱟ ᱨᱮ, ᱛᱩᱢᱟᱹᱞ ᱨᱮ, ᱜᱚᱴᱟ ᱜᱮᱵᱚ ᱥᱟᱶ ᱛᱮᱵᱚ ᱤᱫᱤ ᱠᱤᱱᱟ᱾ ᱡᱚᱦᱟᱨ᱾ ᱡᱚᱦᱟᱨ ᱜᱮ ᱵᱟᱵᱟ᱾ ᱦᱳᱭ᱾ ᱟᱫᱚ ᱚᱱᱮ ᱠᱚ ᱢᱮᱱᱟ, ᱢᱟᱱᱮ ᱥᱟᱨᱡᱚᱢ ᱫᱚ ᱦᱩᱰᱤᱧᱟᱜ ᱦᱚᱸ ᱥᱟᱨᱡᱚᱢ ᱜᱮ, ᱛᱮᱦᱮᱧ ᱱᱚᱣᱟ ᱥᱟᱨᱡᱚᱢ ᱵᱩᱴᱟᱹ ᱨᱮᱦᱚᱸ ᱢᱟᱜ ᱠᱷᱟᱱ ᱜᱮ, ᱮᱱᱟᱝ ᱵᱚᱱ ᱧᱮᱞ ᱠᱮᱜᱼᱟ, ᱠᱮᱴᱮᱡ ᱠᱷᱟᱹᱰᱭᱟᱹ ᱠᱟᱛᱮ ᱚᱸᱰᱮ ᱦᱚᱸ ᱵᱚ ᱫᱚᱦᱚ᱾ ᱦᱩᱰᱤᱧᱟᱜ ᱦᱚᱸ ᱥᱟᱨᱡᱚᱢ ᱜᱮ, ᱢᱟᱨᱟᱝᱟᱜ ᱦᱚᱸ ᱥᱟᱨᱡᱚᱢ ᱜᱮ᱾ ᱟᱫᱚ ᱚᱱᱟ ᱞᱮᱠᱟ ᱜᱮ ᱡᱚᱛᱚ ᱥᱟᱨᱡᱚᱢ ᱜᱮ ᱠᱚ ᱜᱚᱲᱟᱜᱼᱟ᱾ ᱢᱟᱱᱮ ᱦᱩᱰᱤᱧ ᱠᱚᱦᱚᱸ ᱢᱟᱱᱚᱛ ᱜᱮ, ᱢᱟᱱᱮ ᱢᱟᱨᱟᱝ ᱠᱚᱦᱚᱸ ᱢᱟᱱᱚᱛ ᱜᱮ, ᱥᱟᱱᱟᱢ ᱠᱚᱴᱷᱮᱱ ᱜᱮ ᱜᱚᱲ ᱠᱟᱛᱮ ᱟᱹᱞᱤᱧᱟᱜ ᱨᱚᱲ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱛᱮᱦᱮᱧ ᱢᱟ ᱥᱟᱱᱟᱢ ᱠᱚᱜᱮ ᱡᱚᱦᱟᱨ᱾ ᱡᱚᱦᱟᱨ᱾